ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱠᱚᱢᱚᱞᱟᱠᱟᱱᱛᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱢᱤᱱᱚᱛᱤ ᱦᱟᱸᱥᱫᱟ ᱟᱨ ᱢᱮᱢ ᱨᱟᱱᱤ ᱴᱩᱰᱩ᱾ ᱥᱟᱹᱨᱤ ᱥᱚᱦᱨᱟᱭ ᱯᱚᱨᱚᱵᱽ ᱫᱤᱱᱨᱮ ᱱᱮᱣᱛᱟᱧ ᱢᱮᱥᱮ ᱢᱟᱨᱟᱝ ᱫᱟᱫᱟ᱾ ᱥᱟᱹᱨᱤ ᱥᱚᱦᱨᱟᱭ ᱯᱚᱨᱚᱵᱽ ᱫᱤᱱᱨᱮ ᱱᱮᱣᱛᱟᱧ ᱢᱮᱥᱮ ᱢᱟᱨᱟᱝ ᱫᱟᱫᱟ᱾ ᱤᱧᱟᱹᱜ ᱫᱟᱫᱟ, ᱤᱧᱟᱹᱜ ᱫᱟᱫᱟ, ᱟᱯᱮ ᱡᱟᱹᱛᱤ ᱜᱮ ᱱᱮᱣᱛᱟᱧ ᱢᱮᱥᱮ᱾ ᱠᱚᱢᱚᱞᱟᱠᱟᱱᱛᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱤᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱮᱝᱜᱳᱞᱟ ᱟᱨ ᱵᱚᱛᱥᱣᱟᱱᱟ ᱫᱤᱥᱚᱢ ᱥᱟᱸᱜᱷᱟᱨ ᱞᱟᱹᱜᱤᱫ ᱛᱮ ᱢᱚᱦᱰᱟᱭᱮᱱᱟᱭ᱾ ᱢᱟᱱᱚᱛᱤᱭᱟᱹ ᱢᱩᱨᱢᱩ ᱫᱚ ᱜᱟᱯᱟ ᱮᱝᱜᱳᱞᱟ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱞᱚᱨᱮᱝ ᱥᱟᱞᱟᱜ ᱟᱭᱢᱟ ᱵᱟᱨ ᱯᱟᱹᱴᱟᱹᱨᱤ ᱥᱟᱛᱟᱢ ᱵᱟᱵᱚᱛ ᱛᱮ ᱜᱟᱞᱢᱟᱨᱟᱣᱟ᱾ ᱩᱱᱤ ᱫᱚ ᱫᱟᱨᱟᱭ ᱠᱟᱱ 11 ᱱᱚᱵᱷᱮᱢᱵᱚᱨ ᱦᱤᱞᱚᱜ ᱮᱝᱜᱳᱞᱟ ᱫᱤᱥᱚᱢ ᱨᱮᱭᱟᱜ 50 ᱟᱱᱟᱜ ᱯᱷᱩᱱᱩᱨᱜᱟᱹᱞ ᱢᱟᱦᱟ ᱵᱟᱵᱚᱛ ᱛᱮ ᱥᱟᱯᱲᱟᱣ ᱟᱠᱟᱱ ᱟᱠᱷᱲᱟ ᱨᱮᱦᱚᱸᱭ ᱥᱮᱞᱮᱫᱚᱜᱼᱟ᱾ ᱥᱟᱸᱜᱷᱟᱨ ᱨᱮᱭᱟᱜ ᱫᱚᱥᱟᱨ ᱠᱷᱮᱯ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱵᱚᱛᱥᱣᱟᱱᱟ ᱫᱤᱥᱚᱢᱮ ᱪᱟᱞᱟᱜᱼᱟ᱾ ᱢᱟᱱᱚᱛᱤᱭᱟᱹ ᱢᱩᱨᱢᱩ ᱫᱚ ᱚᱱᱟ ᱫᱤᱥᱚᱢ ᱨᱤᱱᱤᱡ ᱫᱤᱥᱚᱢ ᱜᱚᱢᱠᱮ ᱰᱩᱢᱟ ᱜᱤᱰᱤᱭᱚᱱ ᱵᱚᱠᱩᱱ ᱥᱟᱞᱟᱜ ᱦᱚᱸ ᱟᱭᱢᱟ ᱵᱟᱨ ᱯᱟᱦᱴᱟᱨᱤ ᱥᱟᱛᱟᱢ ᱠᱚ ᱵᱟᱵᱚᱛ ᱛᱮ ᱜᱟᱞᱢᱟᱨᱟᱣᱟ ᱢᱮᱱᱛᱮ ᱵᱟᱲᱟᱭ ᱟᱠᱟᱱᱟ᱾ ᱥᱚᱦᱚᱫ ᱫᱤᱥᱚᱢ ᱜᱚᱢᱠᱮ ᱢᱟᱱᱚᱛᱟᱱ ᱥᱤ.ᱯᱤ. ᱨᱟᱫᱷᱟᱠᱨᱤᱥᱱᱟᱱ ᱫᱚ ᱜᱟᱯᱟ ᱠᱚᱨᱱᱟᱴᱚᱠᱮ ᱥᱟᱸᱜᱷᱟᱨᱟ᱾ ᱚᱱᱟ ᱥᱟᱸᱜᱷᱟᱨ ᱚᱠᱛᱮ ᱢᱟᱱᱚᱛᱟᱱ ᱨᱟᱫᱷᱟᱠᱨᱤᱥᱱᱟᱱ ᱫᱚ ᱡᱚᱭᱤᱱ ᱥᱚᱱᱱᱟᱥᱤ ᱟᱨ ᱟᱪᱟᱨᱡᱚ ᱥᱟᱱᱛᱤ ᱥᱟᱜᱚᱨ ᱢᱚᱦᱟᱨᱟᱡᱽ ᱛᱟᱹᱠᱤᱱ ᱢᱟᱹᱱ ᱢᱟᱱᱚᱛ ᱵᱟᱵᱚᱛ ᱛᱮ ᱥᱟᱯᱲᱟᱣ ᱟᱠᱟᱱ ᱟᱠᱷᱲᱟ ᱨᱮ ᱥᱮᱞᱮᱫ ᱠᱟᱛᱮ ᱩᱱᱠᱤᱱ ᱫᱤᱥᱟᱹ ᱢᱟᱱᱚᱛ ᱟᱸᱡᱽᱞᱮᱭ ᱟᱞᱟᱭᱟ᱾ ᱤᱱᱟᱹ ᱵᱮᱜᱚᱨ ᱦᱚᱸ ᱢᱟᱱᱚᱛᱟᱱ ᱥᱚᱦᱚᱫ ᱫᱤᱥᱚᱢ ᱜᱚᱢᱠᱮ ᱫᱚ ᱢᱚᱭᱥᱩᱨ ᱨᱮ JSS Academy of Higher Education and Research ᱨᱮᱭᱟᱜ ᱥᱚᱢᱟᱵᱚᱨᱛᱚᱱ ᱟᱠᱷᱲᱟ ᱨᱮᱦᱚᱸᱭ ᱥᱮᱞᱮᱫᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱥᱮᱛᱟᱜ ᱵᱮᱱᱟᱨᱚᱥ ᱨᱮᱞ ᱥᱴᱮᱥᱚᱱ ᱠᱷᱚᱱ ᱯᱩᱱᱭᱟᱹ ᱱᱟᱣᱟ ᱵᱚᱱᱫᱮ ᱵᱷᱟᱨᱚᱛ ᱮᱠᱥᱯᱨᱮᱥ ᱨᱮᱞ ᱜᱟᱹᱰᱤ ᱪᱟᱪᱟᱞᱟᱣ ᱨᱮᱭᱟᱜ ᱮ ᱮᱛᱚᱦᱚᱵ ᱥᱟᱹᱜᱩᱱ ᱟᱠᱟᱫᱼᱟ᱾ ᱚᱱᱟ ᱠᱚ ᱢᱩᱫᱽᱨᱮ ᱵᱟᱨᱟᱱᱚᱥᱤ ᱠᱷᱟᱡᱩᱨᱟᱦᱳ, ᱞᱚᱠᱷᱱᱚᱣ ᱥᱟᱦᱟᱨᱟᱱᱯᱩᱨ, ᱯᱷᱤᱨᱳᱡᱽᱯᱩᱨ ᱫᱤᱞᱞᱤ ᱟᱨ ᱮᱨᱱᱟᱠᱩᱞᱟᱢ ᱵᱮᱝᱜᱟᱞᱩᱨᱩ ᱵᱚᱱᱫᱮ ᱵᱷᱟᱨᱚᱛ ᱮᱠᱥᱯᱨᱮᱥ ᱠᱚ ᱢᱮᱱᱟᱜᱼᱟ᱾ ᱞᱮᱠᱪᱟᱨ ᱚᱠᱛᱮ ᱢᱟᱱᱚᱛᱟᱱ ᱢᱟᱨᱟᱝ ᱢᱚᱱᱛᱨᱤ ᱫᱚ ᱚᱱᱟ ᱱᱟᱣᱟ ᱵᱚᱱᱫᱮ ᱵᱷᱟᱨᱚᱛ ᱮᱠᱥᱯᱨᱮᱥ ᱨᱮᱞ ᱜᱟᱹᱰᱤ ᱠᱚ ᱠᱷᱟᱹᱛᱤᱨ ᱛᱮ ᱦᱤᱡᱩᱜ ᱥᱮᱱᱚᱜ ᱞᱟᱹᱜᱤᱫ ᱡᱮᱞᱮᱠᱟ ᱚᱠᱛᱚ ᱠᱚᱢ ᱞᱟᱜᱟᱜᱼᱟ, ᱚᱱᱠᱟ ᱜᱮ ᱥᱟᱸᱜᱷᱟᱨᱚᱢ ᱨᱮᱭᱟᱜ ᱩᱛᱱᱟᱹᱣ ᱥᱟᱶᱛᱮ ᱫᱤᱥᱚᱢ ᱨᱮᱭᱟᱜ ᱠᱟᱹᱣᱰᱤ ᱟᱹᱨᱤ ᱨᱮᱦᱚᱸ ᱵᱚᱱᱚᱫᱚᱞ ᱦᱤᱡᱩᱜᱼᱟ ᱢᱮᱱᱛᱮᱭ ᱞᱟᱹᱭ ᱟᱠᱟᱫᱼᱟ᱾ ᱥᱟᱯᱲᱟᱣ ᱟᱠᱷᱲᱟ ᱨᱮ ᱨᱮᱞ ᱰᱤᱯᱟᱨᱴ ᱢᱚᱱᱛᱨᱤ ᱢᱟᱱᱚᱛᱟᱱ ᱚᱥᱥᱤᱱᱤ ᱵᱚᱭᱥᱱᱚᱣ, ᱩᱛᱛᱚᱨ ᱯᱨᱚᱫᱮᱥ ᱯᱚᱱᱚᱛ ᱨᱤᱱᱤᱡ ᱢᱩᱠᱷᱤᱭᱟᱹ ᱢᱚᱱᱛᱨᱤ ᱢᱟᱱᱚᱛᱟᱱ ᱡᱳᱜᱤ ᱟᱫᱤᱛᱭᱚᱱᱟᱛᱷ ᱮᱢᱟᱱ ᱥᱮᱴᱮᱨ ᱠᱚ ᱛᱟᱦᱮᱸ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱩᱛᱛᱚᱨᱟᱠᱷᱚᱱᱰ ᱯᱚᱱᱚᱛ ᱵᱮᱨᱮᱫ ᱨᱮᱭᱟᱜ ᱨᱩᱯᱮᱜᱚᱲ ᱦᱟᱥᱮᱞᱟᱝ ᱵᱟᱵᱚᱛ ᱛᱮ ᱥᱟᱯᱲᱟᱣ ᱟᱠᱟᱱ ᱟᱠᱷᱲᱟ ᱨᱮ ᱥᱮᱞᱮᱫᱚᱜ ᱞᱟᱹᱜᱤᱫ ᱛᱮ ᱜᱟᱯᱟ ᱫᱮᱦᱨᱟᱫᱩᱱ ᱮ ᱪᱟᱞᱟᱜᱼᱟ᱾ ᱩᱱᱤ ᱫᱚ ᱚᱱᱟ ᱞᱟᱥᱟᱲᱦᱮᱫ ᱛᱮ ᱢᱤᱫᱴᱟᱝ ᱩᱱᱩᱭᱦᱟᱹᱨ ᱰᱟᱠ ᱴᱤᱠᱤᱴ ᱦᱚᱸᱭ ᱩᱪᱷᱟᱹᱱ ᱥᱚᱫᱚᱨᱟ᱾ ᱚᱱᱟ ᱵᱮᱜᱚᱨ ᱦᱚᱸ ᱢᱟᱱᱚᱛᱟᱱ ᱢᱟᱨᱟᱝ ᱢᱚᱱᱛᱨᱤ ᱫᱚ 8000 ᱠᱳᱴᱤ ᱴᱟᱠᱟ ᱠᱷᱚᱱ ᱦᱚᱸ ᱰᱷᱮᱨ ᱠᱟᱹᱣᱰᱤ ᱨᱮᱭᱟᱜ ᱟᱭᱢᱟ ᱩᱛᱱᱟᱹᱣ ᱟᱱᱟᱜ ᱯᱟᱱᱛᱷᱟ ᱠᱚ ᱨᱮᱭᱟᱜ ᱵᱩᱱᱤᱭᱟᱹᱫ ᱫᱷᱤᱨᱤ ᱵᱤᱫ ᱥᱟᱹᱜᱩᱱᱟ᱾ ᱥᱟᱶᱛᱮ 930 ᱠᱳᱴᱤ ᱴᱟᱠᱟ ᱨᱮᱭᱟᱜ ᱛᱤᱱᱤᱱ ᱜᱟᱱ ᱯᱟᱱᱛᱷᱟ ᱦᱚᱸᱭ ᱩᱰᱟᱹᱣ ᱥᱟᱹᱜᱩᱱᱟ᱾ ᱯᱨᱚᱫᱷᱟᱱ ᱢᱚᱱᱛᱨᱤ ᱯᱷᱚᱥᱚᱞ ᱵᱤᱢᱟ ᱡᱳᱡᱚᱱᱟ ᱧᱩᱢᱟᱱ ᱯᱟᱱᱛᱷᱟ ᱨᱮ ᱢᱟᱱᱚᱛᱟᱱ ᱢᱳᱫᱤ ᱫᱚ 28,000 ᱠᱷᱚᱱ ᱦᱚᱸ ᱰᱷᱮᱨ ᱪᱟᱹᱥᱤ ᱠᱚ 62 ᱠᱳᱴᱤ ᱴᱟᱠᱟᱭ ᱮᱢ ᱪᱟᱞ ᱟᱠᱚᱣᱟ ᱢᱮᱱᱛᱮ ᱵᱟᱲᱟᱭ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱥᱠᱩᱞ ᱥᱟᱨᱵᱷᱤᱥ ᱠᱚᱢᱤᱥᱚᱱ, SSC, ᱦᱚᱛᱮᱛᱮ ᱟᱛᱟᱝ ᱞᱮᱱ 11 ᱟᱨ 12 ᱪᱟᱱᱟᱪ ᱨᱤᱱ ᱢᱟᱪᱮᱛ ᱢᱟᱪᱮᱛᱟᱹᱱᱤ ᱵᱟᱦᱟᱞᱤ ᱵᱟᱵᱚᱛ ᱚᱨᱡᱚ ᱩᱪᱷᱟᱹᱱ ᱥᱚᱫᱚᱨ ᱟᱠᱟᱱ ᱨᱮᱦᱚᱸ, ᱣᱮᱵᱥᱟᱭᱤᱴ ᱨᱮᱭᱟᱜ ᱜᱳᱞᱢᱟᱞ ᱠᱷᱟᱹᱛᱤᱨ ᱚᱱᱟ ᱫᱚ ᱵᱟᱝ ᱧᱮᱞ ᱜᱟᱱᱚᱜ ᱠᱟᱱᱟ᱾ ᱦᱚᱞᱟᱱᱚᱜ ᱧᱤᱫᱟᱹ 8 ᱴᱟᱲᱟᱝ ᱚᱠᱛᱮ ᱚᱨᱡᱚ ᱩᱪᱷᱟᱹᱱ ᱟᱠᱟᱱ ᱨᱮᱦᱚᱸ, ᱛᱮᱦᱮᱧ ᱥᱮᱛᱟᱜ ᱫᱷᱟᱹᱵᱤᱡ ᱣᱮᱵᱥᱟᱭᱤᱴ ᱵᱟᱝ ᱡᱷᱤᱡ ᱟᱠᱟᱱᱟ ᱢᱮᱱᱛᱮ ᱵᱤᱰᱟᱹᱦᱤ ᱠᱚᱠᱚ ᱞᱟᱹᱞᱤᱥ ᱟᱠᱟᱫᱟ᱾ ᱛᱚᱵᱮ ᱯᱚᱱᱚᱛ ᱨᱤᱱᱤᱡ ᱥᱮᱪᱮᱫ ᱰᱤᱯᱟᱨᱴ ᱢᱚᱱᱛᱨᱤ ᱢᱟᱱᱚᱛᱟᱱ ᱵᱨᱟᱛᱛᱚ ᱵᱚᱥᱩ ᱫᱚ ᱫᱟᱨᱟᱭ ᱠᱟᱱ ᱰᱤᱥᱮᱢᱵᱚᱨ ᱪᱟᱸᱫᱚ ᱵᱷᱤᱛᱨᱤ ᱨᱮ ᱵᱟᱦᱟᱞᱤ ᱦᱩᱭᱩᱜᱼᱟ ᱢᱮᱱᱛᱮᱭ ᱞᱟᱹᱭ ᱟᱠᱟᱫᱼᱟ᱾ ᱪᱟᱹᱠᱨᱤ ᱪᱟᱞᱟᱣ ᱟᱠᱟᱱ ᱢᱟᱪᱮᱛ ᱢᱟᱪᱮᱛᱟᱹᱱᱤ ᱠᱚ ᱥᱟᱶᱛᱮ ᱯᱚᱱᱚᱛ ᱥᱚᱨᱠᱟᱨ ᱫᱚ ᱢᱮᱱᱟᱭᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱠᱞᱟᱥ 11 ᱟᱨ 12 ᱨᱮ ᱞᱟᱹᱜᱤᱫ ᱛᱮ 12,514 ᱜᱚᱴᱟᱝ ᱴᱷᱟᱶ ᱟᱹᱡᱟᱹᱣᱲᱤ ᱟᱠᱟᱱᱟ᱾ ᱚᱱᱟ ᱟᱹᱡᱟᱹᱣᱲᱤ ᱟᱠᱟᱱ ᱴᱷᱟᱶ ᱞᱟᱹᱜᱤᱫ ᱛᱮ 2,29,497 ᱦᱚᱲ ᱵᱤᱱᱤᱰ ᱨᱮᱠᱚ ᱥᱮᱞᱮᱫ ᱞᱮᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱯᱚᱱᱚᱛ ᱨᱮᱭᱟᱜ ᱡᱟᱦᱟᱸ ᱯᱨᱟᱭᱢᱟᱨᱤ ᱥᱠᱩᱞ ᱠᱚᱨᱮ ᱢᱟᱪᱮᱛ ᱢᱟᱪᱮᱛᱟᱹᱱᱤ ᱠᱚ ᱠᱚᱢ ᱢᱮᱱᱟᱜ ᱠᱚᱣᱟ, ᱚᱱᱟ ᱥᱠᱩᱞ ᱠᱚᱨᱮ ᱵᱟᱹᱲᱛᱤ ᱢᱟᱪᱮᱛ ᱢᱮᱱᱟᱜ ᱠᱚ ᱥᱠᱩᱞ ᱠᱚᱨᱮ ᱠᱷᱚᱱ ᱵᱚᱫᱞᱤ ᱠᱚ ᱨᱮᱭᱟᱜ ᱠᱚ ᱴᱷᱟᱲᱚ ᱜᱚᱴᱟ ᱠᱮᱫᱼᱟ᱾ ᱵᱟᱝᱞᱟ ᱥᱤᱠᱠᱷᱟ ᱯᱳᱨᱴᱟᱞ ᱠᱷᱚᱱ ᱧᱟᱢ ᱟᱠᱟᱱ ᱰᱚᱜᱚᱨ ᱚᱱᱩᱥᱟᱨ ᱡᱩᱫᱟᱹ ᱡᱩᱫᱟᱹ ᱥᱠᱩᱞ ᱨᱮ 23,962 ᱦᱚᱲ ᱢᱟᱪᱮᱛ ᱢᱟᱪᱮᱛᱟᱹᱱᱤ ᱠᱚᱣᱟᱜ ᱜᱷᱟᱹᱴᱛᱤ ᱢᱮᱱᱟᱜᱼᱟ᱾ ᱚᱱᱟ ᱜᱷᱟᱹᱴᱛᱤ ᱢᱮᱴᱟᱣ ᱞᱟᱹᱜᱤᱫ ᱛᱮ 23,145 ᱦᱚᱲ ᱢᱟᱪᱮᱛ ᱢᱟᱪᱮᱛᱟᱹᱱᱤ ᱠᱚ ᱵᱚᱫᱞᱤ ᱠᱚ ᱦᱩᱭᱩᱜᱼᱟ᱾ ᱛᱚᱵᱮ ᱡᱮ ᱡᱟᱦᱟᱨᱟᱜ ᱡᱤᱞᱟᱹ ᱨᱮ ᱵᱚᱫᱞᱤ ᱦᱩᱭᱩᱜ ᱨᱮᱦᱚᱸ ᱚᱲᱟᱜ ᱥᱩᱨ ᱨᱮᱫᱚ ᱵᱟᱝ ᱦᱩᱭᱩᱜᱼᱟ ᱢᱮᱱᱛᱮ ᱦᱚᱸ ᱥᱠᱩᱞ ᱥᱮᱪᱮᱫ ᱰᱤᱯᱟᱨᱴ ᱯᱟᱦᱴᱟ ᱠᱷᱚᱱ ᱞᱟᱹᱭ ᱟᱠᱟᱱᱟ᱾ ᱵᱤᱫᱽᱫᱟᱥᱟᱜᱚᱨ ᱥᱮᱛᱩ ᱢᱮᱱᱮᱠ ᱥᱮᱠᱮᱱᱰ ᱦᱩᱜᱽᱞᱤ ᱵᱨᱤᱡᱽ ᱨᱮᱭᱟᱜ ᱥᱟᱹᱨᱟᱹᱭ ᱠᱟᱹᱢᱤ ᱠᱷᱟᱹᱛᱤᱨ ᱜᱟᱯᱟ 9 ᱱᱚᱵᱷᱮᱢᱵᱚᱨ ᱥᱤᱢ ᱨᱟᱜ 5 ᱴᱟᱲᱟᱝ ᱠᱷᱚᱱ ᱧᱤᱫᱟᱹ 9 ᱴᱟᱲᱟᱝ ᱫᱷᱟᱹᱵᱤᱡ ᱯᱩᱨᱟᱹ ᱵᱚᱱᱫᱚ ᱛᱟᱦᱮᱱᱟ᱾ ᱚᱱᱟ ᱠᱷᱟᱹᱛᱤᱨ ᱛᱮ ᱡᱷᱚᱛᱚᱢ ᱞᱮᱠᱟᱱᱟᱜ ᱜᱟᱹᱰᱤ ᱜᱷᱚᱲᱟ ᱠᱚ ᱦᱤᱡᱩᱜ ᱥᱮᱱᱚᱜ ᱵᱚᱱᱫᱚ ᱛᱟᱦᱮᱱᱟ ᱢᱮᱱᱛᱮ ᱥᱟᱥᱚᱱ ᱛᱟᱹᱨᱤ ᱯᱟᱦᱴᱟ ᱠᱷᱚᱱ ᱞᱟᱹᱭ ᱟᱠᱟᱱᱟ᱾ ᱜᱟᱹᱰᱤ ᱜᱷᱚᱲᱟ ᱠᱚᱫᱚ ᱮᱱᱦᱤᱞᱳᱜ ᱨᱚᱵᱤᱱᱫᱨᱚ ᱥᱮᱛᱩ ᱢᱮᱱᱮᱠ ᱦᱟᱣᱲᱟ ᱵᱨᱤᱡᱽ ᱟᱨ ᱵᱟᱝᱠᱷᱟᱱ ᱱᱤᱵᱮᱫᱤᱛᱟ ᱥᱮᱛᱩ ᱢᱮᱱᱮᱠ ᱵᱟᱞᱤ ᱵᱨᱤᱡᱽ ᱠᱚ ᱵᱮᱵᱚᱦᱟᱨ ᱫᱟᱲᱮᱭᱟᱜᱼᱟ᱾ ᱠᱳᱞᱠᱟᱛᱟ ᱨᱮᱭᱟᱜ ᱤᱰᱮᱱ ᱨᱮ ᱛᱮᱦᱮᱧ ᱦᱟᱞᱮ ᱜᱮ ᱦᱩᱭᱮᱱ ᱛᱤᱨᱞᱟᱹ ᱠᱚᱣᱟᱜ ICC ᱡᱮᱜᱮᱛ ᱠᱟᱯ ᱡᱤᱛᱠᱟᱹᱨᱮᱱ ᱵᱷᱟᱨᱚᱛᱤᱭᱚ ᱫᱚᱞ ᱨᱮ ᱥᱮᱞᱮᱫ ᱮ ᱛᱟᱦᱮᱸ ᱠᱟᱱ ᱥᱤᱞᱤᱜᱩᱲᱤ ᱨᱤᱱᱤᱡ ᱢᱟᱱᱚᱛᱤᱭᱟᱹ ᱨᱤᱪᱟ ᱜᱷᱳᱥ ᱠᱚ ᱥᱟᱨᱦᱟᱣ ᱠᱮᱫᱮᱭᱟ᱾ ᱥᱟᱯᱲᱟᱣ ᱟᱠᱷᱲᱟ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ, CAB ᱨᱤᱱᱤᱡ ᱯᱟᱨᱥᱮᱛ ᱟᱨ ᱢᱟᱨᱮᱱ ᱠᱮᱯᱴᱮᱱ ᱥᱚᱣᱨᱚᱵᱷ ᱜᱟᱝᱜᱩᱞᱤ ᱮᱢᱟᱱ ᱥᱮᱴᱮᱨ ᱠᱚ ᱛᱟᱦᱮᱸ ᱠᱟᱱᱟ᱾ ᱨᱤᱪᱟ ᱜᱷᱳᱥᱟᱜ ᱛᱤᱨᱮ ᱥᱤᱨᱯᱟᱹ ᱠᱟᱹᱣᱰᱤ ᱵᱮᱜᱚᱨ ᱦᱚᱸ ᱥᱚᱱᱟ ᱨᱮᱭᱟᱜ ᱵᱮᱴ ᱠᱚ ᱪᱟᱞ ᱟᱫᱮᱭᱟ᱾ ᱦᱩᱜᱽᱞᱤ ᱡᱮᱞᱟ ᱡᱟᱝᱜᱤᱯᱟᱲᱟ ᱨᱮᱭᱟᱜ ᱡᱚᱜᱚᱱᱱᱟᱛᱷᱯᱩᱨ ᱠᱷᱚᱞᱤᱥᱟᱱᱤ ᱠᱷᱮᱨᱣᱟᱞ ᱜᱟᱶᱛᱟ ᱠᱩᱨᱩᱢᱩᱴᱩ ᱛᱮ ᱡᱟᱣ ᱥᱮᱨᱢᱟ ᱞᱮᱠᱟ ᱱᱮᱥ ᱦᱚᱸ ᱯᱟᱨᱚᱢᱮᱱ 5 ᱱᱚᱵᱷᱮᱢᱵᱚᱨ ᱥᱟᱹᱜᱩᱱ ᱢᱟᱦᱟ ᱢᱮᱱᱮᱠ ᱵᱩᱫᱷᱵᱟᱨ ᱦᱤᱞᱳᱜ ᱨᱟᱥ ᱠᱩᱱᱟᱹᱢᱤ ᱞᱟᱥᱟᱲᱦᱮᱫ ᱛᱮ ᱟᱹᱰᱤ ᱨᱟᱹᱥᱠᱟᱹ ᱟᱨ ᱡᱟᱠ ᱡᱚᱢᱚᱠ ᱥᱟᱞᱟᱜ ᱱᱟᱱᱟ ᱦᱩᱱᱟᱹᱨ ᱠᱷᱮᱞᱳᱰ ᱦᱮᱯᱨᱟᱣ ᱦᱩᱭ ᱥᱟᱹᱛ ᱟᱠᱟᱱᱟ᱾ ᱠᱚᱲᱟ ᱠᱚᱣᱟᱜ ᱵᱮᱡᱷᱟ ᱛᱩᱧ ᱨᱮ ᱡᱚᱝᱜᱚᱞ ᱨᱤᱱᱤᱡ ᱥᱩᱨᱚᱡᱤᱛ ᱢᱟᱱᱰᱤ ᱫᱚ ᱯᱩᱭᱞᱩ ᱴᱷᱟᱶ, ᱨᱚᱥᱯᱩᱨ ᱨᱤᱱᱤᱡ ᱥᱩᱨᱚᱡᱤᱛ ᱢᱟᱱᱰᱤ ᱫᱚ ᱫᱚᱥᱟᱨ ᱴᱷᱟᱶ ᱟᱨ ᱵᱤᱢᱚᱞ ᱢᱩᱨᱢᱩ ᱫᱚ ᱛᱮᱥᱟᱨ ᱴᱷᱟᱶ ᱮ ᱦᱟᱢᱮᱴ ᱠᱮᱫᱼᱟ᱾ ᱛᱤᱨᱞᱟᱹ ᱠᱚᱣᱟᱜ ᱵᱮᱡᱷᱟ ᱛᱩᱧ ᱨᱮ ᱪᱚᱱᱫᱚᱱᱟ ᱢᱩᱨᱢᱩ ᱫᱚ ᱯᱩᱭᱞᱩ ᱴᱷᱟᱶ, ᱯᱷᱩᱞᱢᱩᱱᱤ ᱥᱚᱨᱮᱱ ᱫᱚ ᱫᱚᱥᱟᱨ ᱴᱷᱟᱶ ᱟᱨ ᱥᱚᱨᱚᱥᱚᱛᱤ ᱢᱩᱨᱢᱩ ᱫᱚ ᱛᱮᱥᱟᱨ ᱴᱷᱟᱶ ᱮ ᱦᱟᱢᱮᱴ ᱟᱠᱟᱫᱼᱟ᱾ ᱛᱤᱨᱞᱟᱹ ᱠᱚᱣᱟᱜ ᱴᱷᱤᱞᱤ ᱫᱤᱯᱤᱞ ᱠᱟᱛᱮ ᱫᱟᱹᱲ ᱨᱮ ᱯᱩᱭᱞᱩ ᱴᱷᱟᱶ ᱫᱚ ᱥᱚᱨᱚᱥᱚᱛᱤ ᱢᱩᱨᱢᱩ ᱟᱨ ᱫᱚᱥᱟᱨ ᱴᱷᱟᱶ ᱫᱚ ᱨᱚᱡᱚᱱᱤ ᱢᱩᱨᱢᱩᱭ ᱦᱟᱢᱮᱴ ᱠᱮᱫᱼᱟ᱾ ᱛᱤᱨᱞᱟᱹ ᱠᱚᱣᱟᱜ ᱢᱟᱹᱪᱤ ᱨᱮᱯᱮᱡ ᱦᱮᱯᱮᱨᱟᱣ ᱨᱮ ᱚᱱᱟᱢᱤᱠᱟ ᱥᱚᱨᱮᱱ ᱫᱚ ᱯᱩᱭᱞᱩ ᱴᱷᱟᱶ, ᱢᱟᱹᱛᱤ ᱦᱮᱢᱵᱽᱨᱚᱢ ᱫᱚ ᱫᱚᱥᱟᱨ ᱴᱷᱟᱶ ᱟᱨ ᱨᱤᱱᱟ ᱥᱚᱨᱮᱱ ᱫᱚ ᱛᱮᱥᱟᱨ ᱴᱷᱟᱶ ᱮ ᱦᱟᱢᱮᱴ ᱟᱠᱟᱫᱼᱟ᱾ ᱥᱟᱱᱟᱢ ᱠᱚᱣᱟᱜ ᱡᱚᱥ ᱨᱮ ᱯᱷᱩᱴᱵᱚᱞ ᱠᱤᱠ ᱱᱚᱣᱟ ᱦᱮᱯᱮᱨᱟᱣ ᱨᱮ ᱯᱩᱭᱞᱩ ᱴᱷᱟᱶ ᱫᱚ ᱯᱤᱭᱟᱞᱤ ᱠᱤᱥᱠᱩ, ᱫᱚᱥᱟᱨ ᱴᱷᱟᱶ ᱫᱚ ᱥᱩᱵᱚ ᱢᱩᱨᱢᱩ ᱟᱨ ᱛᱮᱥᱟᱨ ᱴᱷᱟᱶ ᱫᱚ ᱨᱚᱱᱚᱡᱤᱛ ᱵᱟᱥᱠᱮ ᱦᱟᱢᱮᱴ ᱟᱠᱟᱫᱼᱟ᱾ 10 ᱥᱮᱨᱢᱟ ᱠᱷᱚᱱ ᱞᱟᱛᱟᱨ ᱩᱢᱮᱨ ᱨᱤᱱ ᱵᱟᱹᱵᱩ ᱛᱟᱠᱚᱣᱟᱜ 100 ᱢᱤᱴᱟᱨ ᱫᱟᱹᱲ ᱨᱮ ᱫᱷᱚᱨᱚᱢ ᱠᱤᱥᱠᱩ ᱫᱚ ᱯᱩᱭᱞᱩ ᱴᱷᱟᱶ, ᱥᱩᱵᱚᱢ ᱢᱩᱨᱢᱩ ᱫᱚ ᱫᱚᱥᱟᱨ ᱴᱷᱟᱶ ᱟᱨ ᱨᱩᱯᱚᱢ ᱦᱟᱸᱥᱫᱟ ᱫᱚ ᱛᱮᱥᱟᱨ ᱴᱷᱟᱶ ᱮ ᱦᱟᱢᱮᱴ ᱟᱠᱟᱫᱼᱟ᱾ 10 ᱥᱮᱨᱢᱟ ᱠᱷᱚᱱ ᱞᱟᱛᱟᱨ ᱩᱢᱮᱨ ᱨᱤᱱ ᱢᱟᱹᱭ ᱛᱟᱠᱚᱣᱟᱜ 100 ᱢᱤᱴᱟᱨ ᱫᱟᱹᱲ ᱨᱮ ᱯᱩᱭᱞᱩ ᱴᱷᱟᱶ ᱫᱚ ᱚᱝᱠᱤᱛᱟ ᱢᱩᱨᱢᱩ, ᱫᱚᱥᱟᱨ ᱴᱷᱟᱶ ᱫᱚ ᱛᱚᱯᱚᱥᱟ ᱠᱤᱥᱠᱩ ᱟᱨ ᱛᱮᱥᱟᱨ ᱴᱷᱟᱶ ᱫᱚ ᱯᱤᱭᱟᱞᱤ ᱠᱤᱥᱠᱩᱭ ᱦᱟᱢᱮᱴ ᱠᱮᱫᱼᱟ᱾ ᱥᱤᱨᱯᱟᱹ ᱪᱟᱯᱟᱞ ᱟᱠᱷᱲᱟ ᱨᱮ ᱢᱟᱨᱟᱝ ᱯᱮᱲᱟ ᱞᱮᱠᱟᱛᱮ ᱡᱟᱸᱜᱤᱯᱟᱲᱟ ᱨᱤᱱᱤᱡ BDO ᱥᱟᱦᱮᱵᱽ ᱢᱟᱱᱚᱛᱟᱱ ᱯᱚᱞᱞᱚᱵ ᱢᱩᱠᱷᱟᱨᱡᱤ, ᱱᱮᱣᱛᱟ ᱯᱮᱲᱟ ᱞᱮᱠᱟᱛᱮ ᱡᱷᱚᱛᱚ ᱢᱟᱱᱚᱛᱟᱱ ᱰᱟᱠᱛᱟᱨ ᱡᱤᱛᱮᱱᱫᱨᱚᱱᱟᱛᱷ ᱢᱟᱨᱰᱤ, ᱞᱮᱯᱚ ᱥᱚᱨᱮᱱ, ᱫᱩᱨᱜᱟ ᱦᱟᱸᱥᱫᱟ, ᱥᱚᱧᱡᱚᱭ ᱨᱚᱢ, ᱟᱱᱚᱱᱫᱚ ᱢᱩᱨᱢᱩ, ᱚᱱᱚᱱᱛᱚ ᱥᱤᱝ ᱮᱢᱟᱱ ᱥᱮᱴᱮᱨ ᱠᱚ ᱛᱟᱦᱮᱸ ᱠᱟᱱᱟ᱾ ᱠᱷᱮᱞᱳᱰ ᱪᱟᱪᱟᱣ ᱨᱮᱫᱚ ᱠᱷᱮᱞᱳᱰ ᱢᱟᱪᱮᱛ ᱢᱟᱱᱚᱛᱟᱱ ᱵᱟᱵᱞᱩ ᱴᱩᱰᱩ ᱟᱨ ᱛᱟᱨᱟᱯᱚᱫᱚ ᱨᱟᱭ ᱛᱟᱹᱠᱤᱱ ᱛᱟᱦᱮᱸ ᱠᱟᱱᱟ ᱢᱮᱱᱛᱮ ᱜᱟᱶᱛᱟ ᱥᱩᱛᱨᱮᱛ ᱢᱟᱱᱚᱛᱟᱱ ᱦᱤᱫᱚᱭ ᱴᱩᱰᱩᱭ ᱵᱟᱲᱟᱭ ᱦᱚᱪᱚ ᱟᱠᱟᱫ ᱞᱮᱭᱟ᱾ ᱱᱚᱛᱮ 20 ᱳᱵᱷᱟᱨ ᱨᱮᱭᱟᱜ T20 cricket ᱨᱮ ᱛᱮᱦᱮᱧ ᱵᱷᱟᱨᱚᱛ ᱟᱨ ᱚᱥᱴᱨᱮᱞᱤᱭᱟ ᱢᱩᱫᱽ ᱨᱮᱭᱟᱜ ᱢᱚᱬᱮ ᱟᱱᱟᱜ ᱠᱷᱮᱞᱳᱰ ᱫᱚ ᱥᱮᱨᱢᱟ ᱡᱟᱹᱲᱤ ᱠᱷᱟᱹᱛᱤᱨ ᱛᱮ ᱵᱟᱹᱛᱤᱞ ᱮᱱᱟ᱾ ᱵᱷᱟᱨᱚᱛ ᱫᱚ 2-1 ᱚᱨᱡᱚ ᱨᱮ ᱥᱤᱨᱤᱡᱽ ᱠᱚ ᱡᱤᱛᱠᱟᱹᱨ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱯᱚᱨᱚᱵᱽ ᱥᱮᱨᱮᱧ᱾ ᱥᱮᱨᱮᱧ ᱮᱫᱟᱭ ᱞᱚᱠᱠᱷᱚᱱ ᱢᱟᱱᱰᱤ᱾ ᱨᱤᱢᱤᱞ ᱪᱮᱛᱟᱱ ᱛᱮ ᱦᱤᱥᱤᱨ ᱦᱤᱥᱤᱨ ᱦᱚᱭ ᱛᱟᱞᱟᱛᱮ᱾ ᱯᱟᱱᱛᱮ ᱯᱤᱛᱮ ᱩᱰᱟᱹᱣ ᱥᱟᱱᱟᱧᱟ ᱨᱟᱦᱞᱟ ᱨᱤᱢᱤᱞ ᱥᱟᱶᱛᱮ᱾ ᱯᱟᱱᱛᱮ ᱯᱤᱛᱮ ᱩᱰᱟᱹᱣ ᱥᱟᱱᱟᱧᱟ ᱨᱟᱦᱞᱟ ᱨᱤᱢᱤᱞ ᱥᱟᱶᱛᱮ᱾ ᱜᱷᱟᱱᱮ ᱜᱷᱟᱱᱮ ᱧᱮᱯᱮᱞ ᱥᱟᱱᱟᱧᱟ ᱟᱢ ᱛᱩᱞᱩᱡ ᱛᱟᱨᱟ ᱵᱮᱲᱟ᱾ ᱛᱟᱸᱜᱤᱱ ᱪᱮᱛᱟᱱ ᱢᱤᱨᱩ ᱞᱮᱠᱟ ᱨᱚᱯᱚᱲ ᱥᱟᱱᱟᱧᱟ᱾ ᱛᱟᱸᱜᱤᱱ ᱪᱮᱛᱟᱱ ᱢᱤᱨᱩ ᱞᱮᱠᱟ ᱨᱚᱯᱚᱲ ᱥᱟᱱᱟᱧᱟ᱾ ᱥᱟᱺᱜᱤᱧ ᱨᱤᱢᱤᱞ ᱪᱮᱛᱟᱱ᱾ ᱞᱚᱠᱠᱷᱚᱱ ᱢᱟᱱᱰᱤᱭᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱛᱷᱩᱛᱤ᱾ ᱰᱤᱡᱤᱴᱟᱞ ᱥᱮᱪᱮᱫ ᱯᱟᱦᱴᱟ ᱨᱮ ᱡᱩᱣᱟᱹᱱ ᱠᱚᱣᱟᱜ ᱦᱩᱵᱤᱜᱚᱛ᱾ ᱱᱤᱭᱟᱹ ᱵᱟᱵᱚᱛ ᱛᱮ ᱛᱷᱩᱛᱤᱭᱮᱫᱼᱟ ᱥᱩᱱᱤᱨᱟᱢ ᱢᱩᱨᱢᱩ᱾ ᱟᱵᱚ ᱥᱟᱱᱟᱢ ᱠᱚᱜᱮ ᱵᱚᱱ ᱵᱟᱲᱟᱭ ᱜᱮᱭᱟ ᱡᱮ ᱱᱚᱣᱟ ᱫᱷᱟᱹᱨᱛᱤ ᱯᱩᱨᱤ ᱨᱮ ᱢᱤᱫᱴᱮᱱ ᱢᱟᱹᱱᱢᱤ ᱵᱟᱧᱪᱟᱣ ᱛᱟᱦᱮᱸ ᱞᱟᱹᱜᱤᱫ ᱛᱮ ᱯᱮᱭᱟ ᱡᱤᱱᱤᱥ ᱨᱮᱱᱟᱜ ᱞᱟᱹᱠᱛᱤ ᱢᱮᱱᱟᱜ ᱛᱟᱭᱟ᱾ ᱢᱤᱫ ᱫᱚ ᱦᱩᱭᱩᱜ ᱠᱟᱱᱟ ᱡᱚᱢᱟᱜ ᱧᱩᱣᱟᱜ, ᱫᱚᱥᱟᱨ ᱫᱚ ᱦᱩᱭᱩᱜ ᱠᱟᱱᱟ ᱦᱚᱨᱚᱜ ᱵᱟᱸᱫᱮ, ᱟᱨ ᱛᱮᱥᱟᱨ ᱫᱚ ᱦᱩᱭᱩᱜ ᱠᱟᱱᱟ ᱚᱲᱟᱜ ᱫᱩᱣᱟᱹᱨ᱾ ᱢᱮᱱᱠᱷᱟᱱ ᱱᱚᱣᱟ ᱫᱷᱟᱹᱨᱛᱤ ᱯᱩᱨᱤ ᱨᱮ ᱢᱤᱫ ᱱᱚᱝᱠᱟᱱ ᱡᱤᱱᱤᱥ ᱢᱮᱱᱟᱜ ᱠᱟᱫᱟ, ᱡᱟᱦᱟᱸ ᱵᱮᱜᱚᱨ ᱟᱵᱚ ᱥᱟᱱᱟᱢ ᱢᱟᱹᱱᱢᱤ ᱠᱚᱜᱮ ᱢᱤᱫ ᱚᱠᱛᱚ ᱦᱚᱸ ᱵᱟᱝ ᱵᱚᱱ ᱛᱟᱦᱮᱸ ᱫᱟᱲᱮᱭᱟᱜᱼᱟ, ᱟᱨ ᱚᱱᱟ ᱫᱚ ᱦᱩᱭᱩᱜ ᱠᱟᱱᱟ ᱢᱮᱥᱤᱱ ᱥᱮ ᱴᱮᱠᱱᱳᱞᱚᱡᱤ᱾ ᱛᱤᱦᱤᱧ ᱜᱟᱯᱟ ᱦᱟᱴ ᱵᱟᱡᱟᱨ ᱠᱷᱚᱱ ᱮᱛᱚᱦᱚᱵ ᱠᱟᱛᱮ ᱥᱠᱩᱞ, ᱠᱚᱞᱮᱡᱽ, ᱦᱟᱥᱯᱟᱛᱟᱞ ᱥᱮ ᱵᱟᱹᱫ ᱵᱟᱹᱭᱦᱟᱹᱲ, ᱡᱚᱛᱚ ᱡᱟᱭᱜᱟ ᱨᱮᱜᱮ ᱢᱮᱥᱤᱱ, ᱠᱚᱢᱯᱤᱭᱩᱴᱟᱨ ᱥᱮ ᱴᱮᱠᱱᱳᱞᱚᱡᱤ ᱨᱮᱱᱟᱜ ᱵᱮᱵᱚᱦᱟᱨ ᱦᱩᱭᱩᱜ ᱠᱟᱱᱟ᱾ ᱱᱤᱛᱚᱜ ᱟᱯᱮ ᱤᱧᱟᱹᱜ ᱱᱚᱣᱟ ᱠᱟᱛᱷᱟ ᱠᱚ ᱥᱮ ᱟᱲᱟᱝ ᱠᱚ ᱡᱟᱦᱟᱸ ᱨᱮᱰᱤᱭᱳ, ᱢᱳᱵᱟᱭᱤᱞ ᱯᱮ ᱟᱸᱡᱚᱢᱮᱫ ᱠᱟᱱᱟ, ᱚᱱᱟ ᱦᱚᱸ ᱢᱤᱫᱴᱮᱱ ᱴᱮᱠᱱᱳᱞᱚᱡᱤ ᱥᱮ ᱢᱮᱥᱤᱱ ᱜᱮ ᱠᱟᱱᱟ᱾ ᱟᱨ ᱱᱚᱣᱟ ᱱᱟᱦᱟᱜ ᱡᱩᱜᱽ ᱨᱮ ᱫᱤᱠᱩ ᱪᱷᱟᱹᱛᱤᱠ ᱠᱚ ᱥᱮ ᱮᱴᱟᱜ ᱡᱟᱹᱛ ᱨᱮᱱ ᱦᱚᱲ ᱠᱚᱫᱚ ᱴᱮᱠᱱᱳᱞᱚᱡᱤ ᱨᱮᱱᱟᱜ ᱥᱮ ᱢᱮᱥᱤᱱ ᱠᱚᱨᱮᱱᱟᱜ, ᱪᱮᱫ ᱞᱮᱠᱟ ᱢᱳᱵᱟᱭᱤᱞ, ᱠᱚᱢᱯᱤᱭᱩᱴᱟᱨ, ᱤᱱᱴᱟᱨᱱᱮᱴ ᱨᱮᱱᱟᱜ ᱱᱟᱯᱟᱭ ᱵᱮᱵᱚᱦᱟᱨ ᱠᱟᱛᱮ ᱟᱠᱚᱣᱟᱜ ᱥᱚᱢᱟᱡᱽ, ᱥᱟᱶᱛᱟ, ᱟᱹᱨᱤᱪᱟᱹᱞᱤ ᱥᱮ ᱚᱞᱚᱜ ᱯᱟᱲᱦᱟᱣ ᱡᱚᱛᱚ ᱜᱮᱠᱚ ᱞᱟᱦᱟᱱᱛᱤᱭᱮᱫ ᱠᱟᱱ ᱛᱟᱠᱚᱣᱟ᱾ ᱟᱨ ᱟᱫᱚᱢ ᱠᱚᱫᱚ ᱱᱚᱣᱟ ᱢᱮᱥᱤᱱ, ᱴᱮᱠᱱᱳᱞᱚᱡᱤ ᱥᱮ AI tools, ᱪᱮᱫ ᱞᱮᱠᱟ ChatGPT, Gemini, Meta AI, ᱱᱚᱣᱟ ᱠᱚᱨᱮᱱᱟᱜ ᱵᱮᱵᱚᱦᱟᱨ ᱠᱟᱛᱮ ᱟᱠᱚᱣᱟᱜ ᱚᱞᱚᱜ ᱯᱟᱲᱦᱟᱣ ᱡᱤᱭᱚᱱ ᱠᱚ ᱞᱟᱦᱟᱱᱛᱤ ᱤᱫᱤᱭᱮᱫ ᱠᱟᱱ ᱛᱟᱠᱚᱣᱟ᱾ ᱟᱨ ᱟᱫᱚᱢ ᱠᱚᱫᱚ IAS, IPS ᱞᱮᱠᱟᱱ ᱚᱯᱷᱤᱥᱟᱨ ᱦᱚᱸᱠᱚ ᱵᱮᱱᱟᱜ ᱠᱟᱱᱟ᱾ ᱟᱨ ᱟᱫᱚᱢ ᱠᱚᱫᱚ ᱱᱩᱠᱩ AI ᱟᱜ ᱜᱚᱲᱚ ᱦᱟᱛᱟᱣ ᱠᱟᱛᱮ ᱱᱚᱣᱟ ᱢᱮᱥᱤᱱ, ᱴᱮᱠᱱᱳᱞᱚᱡᱤ ᱥᱮ AI tools, ᱪᱮᱫ ᱞᱮᱠᱟ ChatGPT, Gemini, Meta AI, ᱱᱩᱠᱩᱣᱟᱜ ᱥᱚᱴᱷᱤᱠ ᱵᱮᱵᱚᱦᱟᱨ ᱠᱟᱛᱮ ᱟᱠᱚᱣᱟᱜ ᱚᱞᱚᱜ ᱯᱟᱲᱦᱟᱜ ᱡᱤᱭᱚᱱ ᱦᱚᱸᱠᱚ ᱞᱟᱦᱟᱱᱛᱤ ᱤᱫᱤᱭᱮᱫ ᱠᱟᱱ ᱛᱟᱠᱚᱣᱟ ᱟᱨ IAS, IPS ᱞᱮᱠᱟᱱ ᱚᱯᱷᱤᱥᱟᱨ ᱦᱚᱸᱠᱚ ᱵᱮᱱᱟᱜ ᱠᱟᱱᱟ᱾ ᱟᱨ ᱟᱫᱚᱢ ᱠᱚᱫᱚ ᱱᱩᱠᱩ AI ᱟᱜ ᱜᱚᱲᱚ ᱦᱟᱛᱟᱣ ᱠᱟᱛᱮ ᱫᱩᱲᱩᱵ ᱫᱩᱲᱩᱵ ᱴᱟᱠᱟ ᱯᱚᱭᱥᱟ ᱥᱮ ᱠᱟᱹᱣᱰᱤ ᱦᱚᱸᱠᱚ ᱤᱱᱠᱟᱢ ᱮᱫᱟ ᱟᱨ ᱟᱠᱚᱣᱟᱜ ᱱᱟᱯᱟᱭ ᱜᱷᱟᱨᱚᱸᱡᱽ ᱥᱚᱝᱥᱟᱨ ᱠᱚ ᱠᱷᱟᱸᱰᱟᱣᱮᱫ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ ᱡᱮ ᱱᱤᱛ ᱚᱠᱛᱚ ᱦᱚᱸ ᱟᱵᱚ ᱟᱭᱢᱟ ᱥᱟᱱᱛᱟᱞ ᱦᱚᱲ ᱜᱮ ᱢᱮᱥᱤᱱ, ᱠᱚᱢᱯᱤᱭᱩᱴᱟᱨ ᱥᱮ AI, ᱡᱟᱦᱟᱸ ᱫᱚ ᱟᱨᱴᱤᱯᱷᱤᱥᱤᱭᱟᱞ ᱤᱱᱴᱮᱞᱤᱡᱮᱱᱥ ᱠᱚ ᱢᱮᱛᱟᱜ ᱠᱟᱱᱟ, ᱱᱩᱠᱩᱣᱟᱜ ᱥᱚᱴᱷᱤᱠ ᱵᱮᱵᱚᱦᱟᱨ ᱵᱟᱝ ᱵᱚᱱ ᱵᱟᱲᱟᱭᱟ ᱥᱮ ᱱᱚᱣᱟ ᱠᱚ ᱤᱫᱤ ᱠᱟᱛᱮ ᱟᱵᱚᱣᱟᱜ ᱡᱟᱹᱥᱛᱤ ᱵᱟᱲᱟᱭ ᱵᱟᱹᱱᱩᱜᱼᱟ᱾ ᱪᱮᱫᱟᱜ ᱥᱮ ᱟᱵᱚ ᱥᱟᱱᱛᱟᱞ ᱦᱚᱲ ᱠᱚᱫᱚ ᱟᱹᱰᱤ ᱨᱟᱹᱥᱤᱠᱟ ᱦᱚᱲ ᱠᱟᱱᱟ ᱵᱚᱱ᱾ ᱚᱱᱟ ᱛᱷᱚᱲᱚᱝ ᱟᱵᱚᱣᱟᱜ ᱢᱟᱭᱟᱝ ᱨᱮ ᱟᱨ ᱟᱵᱚᱣᱟᱜ ᱥᱮᱨᱮᱧ ᱨᱮᱜᱮ ᱢᱮᱱᱟᱜ ᱠᱟᱫᱟ, ᱟᱢ ᱫᱚ ᱟᱹᱫᱤᱵᱟᱹᱥᱤ ᱥᱟᱱᱛᱟᱞ ᱦᱚᱯᱚᱱ ᱫᱚ, ᱢᱟᱭᱟᱝ ᱨᱮᱛᱟᱢ ᱨᱟᱹᱥᱠᱟᱹ, ᱮᱱᱮᱡ ᱥᱮᱨᱮᱧ ᱜᱮᱛᱟᱢ ᱢᱟᱨᱟᱝ ᱫᱷᱚᱱ ᱫᱚ᱾ ᱢᱮᱱᱠᱷᱟᱱ ᱱᱚᱣᱟ ᱱᱟᱦᱟᱜ ᱡᱩᱜᱽ ᱨᱮᱵᱚᱱ ᱧᱮᱞ ᱧᱟᱢ ᱮᱫᱟ, ᱟᱵᱚᱨᱮᱱ ᱡᱩᱣᱟᱹᱱ ᱠᱩᱲᱤ ᱠᱚᱲᱟ ᱠᱚ ᱥᱤᱧ ᱨᱤᱸᱫᱟᱹ ᱯᱷᱟᱱᱥᱮᱱ, ᱚᱨᱠᱮᱥᱴᱟᱨ ᱨᱮ ᱨᱟᱹᱥᱠᱟᱹ ᱨᱚᱢᱚᱡᱽ ᱜᱮ ᱟᱹᱰᱤ ᱠᱚ ᱵᱩᱞ ᱠᱟᱱᱟ᱾ ᱟᱨ ᱩᱱᱠᱩᱣᱟᱜ ᱚᱱᱟ ᱨᱟᱹᱥᱠᱟᱹ ᱨᱚᱢᱚᱡᱽ ᱧᱮᱞ ᱠᱟᱛᱮ ᱠᱟᱹᱴᱤᱡ ᱠᱟᱹᱴᱤᱡ ᱢᱟᱹᱭ ᱵᱟᱹᱵᱩ ᱦᱚᱸ ᱚᱱᱟ ᱨᱟᱹᱥᱠᱟᱹ ᱨᱮᱱᱟᱜ ᱰᱟᱦᱟᱨ ᱨᱮᱠᱚ ᱛᱟᱲᱟᱢᱮᱫ ᱠᱟᱱᱟ᱾ ᱚᱱᱟ ᱛᱷᱚᱲᱚᱝ ᱤᱧ ᱢᱮᱱᱟ, ᱦᱟᱭ ᱨᱮ ᱥᱟᱱᱛᱟᱲ, ᱮᱱᱮᱡ ᱥᱮᱨᱮᱧ ᱛᱮᱢ ᱞᱟᱦᱟᱣ ᱟᱠᱟᱱ, ᱦᱟᱺᱰᱤ ᱯᱟᱹᱨᱣᱟᱹ ᱛᱮᱢ ᱵᱩᱞ ᱟᱠᱟᱱ, ᱦᱟᱱᱮ ᱧᱮᱞ ᱛᱟᱢ, ᱟᱢᱟᱜ ᱥᱚᱢᱟᱡᱽ ᱥᱟᱶᱛᱟ ᱨᱟᱹᱯᱩᱫᱚᱜ ᱠᱟᱱ ᱛᱟᱢ᱾ ᱫᱤᱠᱩ ᱫᱚᱠᱚ ᱨᱮᱡ ᱮᱢ ᱠᱟᱱ ᱚᱛ ᱦᱟᱥᱟ ᱵᱷᱤᱴᱟᱹ, ᱟᱨ ᱟᱢ ᱫᱚ ᱱᱤᱛ ᱦᱚᱸ ᱢᱮᱱᱟᱢᱟ ᱯᱷᱟᱱᱥᱮᱱ ᱴᱟᱺᱰᱤ ᱨᱮ ᱞᱤᱴᱟᱹ ᱯᱤᱴᱟᱹ᱾ ᱦᱟᱭ ᱨᱮ ᱨᱮᱸᱜᱮᱡ ᱥᱟᱱᱛᱟᱲ, ᱦᱟᱱᱮ ᱧᱮᱞ ᱛᱟᱢ, ᱟᱢᱟᱜ ᱥᱚᱢᱟᱡᱽ ᱥᱟᱶᱛᱟ ᱨᱟᱹᱯᱩᱫᱚᱜ ᱠᱟᱱ ᱛᱟᱢ᱾ ᱟᱨ ᱱᱚᱣᱟ ᱠᱚ ᱠᱟᱨᱚᱱ ᱛᱮᱜᱮ ᱟᱵᱚᱨᱮᱱ ᱥᱟᱱᱛᱟᱲ ᱡᱩᱣᱟᱹᱱ ᱠᱩᱲᱤ ᱠᱚᱲᱟ ᱠᱚ ᱟᱭᱢᱟ ᱞᱮᱠᱟᱱᱟᱜ ᱥᱩᱡᱳᱜᱽ ᱥᱩᱵᱤᱫᱷᱟ ᱠᱷᱚᱡ ᱠᱚ ᱵᱚᱧᱪᱤᱛᱚᱜ ᱠᱟᱱᱟ ᱥᱮᱠᱚ ᱥᱟᱦᱟᱜ ᱠᱟᱱᱟ᱾ ᱠᱟᱛᱷᱟ ᱨᱮᱠᱚ ᱢᱮᱱᱟ, ᱢᱟᱹᱱᱢᱤ ᱫᱚᱭ ᱛᱟᱸᱜᱤ ᱢᱮᱭᱟ, ᱢᱮᱱᱠᱷᱟᱱ ᱚᱠᱛᱚ ᱫᱚ ᱵᱟᱝ ᱮ ᱛᱟᱸᱜᱤ ᱢᱮᱭᱟ᱾ ᱚᱱᱠᱟᱜᱮ ᱚᱠᱛᱚ ᱛᱟᱦᱮᱱ ᱨᱮ ᱟᱵᱚ ᱡᱩᱫᱤ ᱵᱟᱵᱚᱱ ᱮᱵᱷᱮᱱᱚᱜᱼᱟ ᱥᱮ ᱱᱚᱣᱟ ᱠᱚ AI technology ᱨᱮᱱᱟᱜ ᱦᱟᱛᱤᱭᱟᱨ ᱵᱟᱝ ᱵᱚᱱ ᱥᱟᱵᱟ, ᱛᱚᱵᱮ ᱟᱵᱚ ᱫᱚ ᱱᱚᱣᱟ ᱱᱟᱦᱟᱜ ᱡᱩᱜᱽ ᱨᱮ ᱱᱟᱯᱟᱭ ᱛᱮ ᱟᱵᱚᱣᱟᱜ ᱡᱤᱭᱚᱱ ᱵᱟᱝ ᱵᱚᱱ ᱠᱷᱟᱸᱰᱟᱣ ᱫᱟᱲᱮᱭᱟᱜᱼᱟ ᱟᱨ ᱟᱵᱚᱣᱟᱜ ᱥᱚᱢᱟᱡᱽ ᱥᱟᱶᱛᱟ ᱦᱚᱸ ᱞᱟᱦᱟᱱᱛᱤ ᱥᱮᱫ ᱵᱟᱵᱚᱱ ᱤᱫᱤ ᱫᱟᱲᱮᱭᱟᱜᱼᱟ᱾ ᱟᱵᱚ ᱡᱚᱛᱚ ᱦᱚᱲ ᱵᱚᱱ ᱵᱟᱲᱟᱭ ᱜᱮᱭᱟ ᱡᱮ ᱯᱨᱚᱛᱛᱮᱠᱴᱤ ᱡᱤᱱᱤᱥ ᱨᱮᱱᱟᱜ ᱢᱤᱫᱴᱮᱱ ᱵᱷᱟᱞᱮ ᱫᱤᱠ ᱟᱨ ᱠᱷᱟᱨᱟᱯ ᱫᱤᱠ ᱫᱚ ᱢᱮᱱᱟᱜ ᱜᱮᱭᱟ, ᱢᱮᱱᱠᱷᱟᱱ ᱟᱵᱚ ᱫᱚ ᱚᱱᱟ ᱵᱷᱟᱞᱮᱭᱟᱜ ᱜᱮᱵᱚᱱ ᱦᱟᱛᱟᱣᱟ᱾ ᱚᱞᱚᱜ ᱯᱟᱲᱦᱟᱜ ᱜᱮ ᱢᱟᱨᱟᱝ ᱫᱷᱚᱱ ᱵᱮᱱᱟᱣ ᱩᱪᱤᱛ, ᱪᱮᱫᱟᱜ ᱥᱮ ᱚᱞᱚᱜ ᱯᱟᱲᱦᱟᱜ ᱡᱩᱫᱤ ᱟᱵᱚ ᱵᱟᱝ ᱵᱚᱱ ᱥᱮᱬᱟᱭᱟ, ᱛᱟᱦᱞᱮ ᱟᱵᱚ ᱫᱚ ᱡᱚᱛᱚ ᱦᱚᱲ ᱠᱚ ᱮᱲᱮ ᱵᱚᱱᱟ᱾ ᱟᱨ ᱱᱤᱭᱟᱹ ᱱᱟᱦᱟᱜ ᱡᱩᱜᱽ ᱨᱮᱫᱚ ᱚᱞᱚᱜ ᱯᱟᱲᱦᱟᱜ ᱢᱮᱱᱛᱮ ᱫᱚ ᱰᱤᱡᱤᱴᱟᱞ ᱮᱰᱩᱠᱮᱥᱚᱱ ᱟᱹᱰᱤ ᱜᱮ ᱞᱟᱹᱠᱛᱤ ᱢᱮᱱᱟᱜᱼᱟ᱾ ᱢᱮᱱᱠᱷᱟᱱ ᱱᱤᱭᱟᱹ ᱰᱤᱡᱤᱴᱟᱞ ᱮᱰᱩᱠᱮᱥᱚᱱ ᱫᱚ ᱪᱮᱫ ᱠᱟᱱᱟ? ᱟᱵᱚ ᱥᱟᱱᱛᱟᱞ ᱥᱚᱢᱟᱡᱽ ᱨᱮᱱ ᱟᱭᱢᱟ ᱦᱚᱲ ᱜᱮ ᱵᱟᱵᱚᱱ ᱵᱟᱲᱟᱭᱟ, ᱡᱮ ᱱᱚᱣᱟ ᱰᱤᱡᱤᱴᱟᱞ ᱮᱰᱩᱠᱮᱥᱚᱱ ᱫᱚ ᱪᱮᱫ ᱠᱟᱱᱟ ᱥᱮ ᱚᱠᱟ ᱞᱮᱠᱟ ᱠᱟᱛᱮ ᱱᱤᱭᱟᱹ ᱨᱮᱱᱟᱜ ᱜᱚᱲᱚ ᱵᱚᱱ ᱧᱟᱢᱟ᱾ ᱟᱵᱚᱣᱟᱜ ᱚᱲᱟᱜ ᱠᱷᱚᱱ ᱚᱠᱟ ᱛᱮᱦᱚᱸ ᱵᱟᱝ ᱥᱮᱱ ᱠᱟᱛᱮ ᱱᱤᱡᱮᱨᱟᱜ ᱢᱳᱵᱟᱭᱤᱞ ᱦᱚᱛᱮᱡ ᱛᱮ ᱤᱱᱴᱟᱨᱱᱮᱴ ᱥᱮ ᱤᱱᱴᱟᱨᱱᱮᱴ ᱨᱮᱱᱟᱜ ᱜᱚᱲᱚ ᱦᱟᱛᱟᱣ ᱠᱟᱛᱮ ᱚᱱᱞᱟᱭᱤᱱ ᱨᱮ ᱚᱞᱚᱜ ᱯᱟᱲᱦᱟᱣ ᱨᱮᱱᱟᱜ ᱥᱩᱵᱤᱫᱷᱟ ᱜᱮ ᱰᱤᱡᱤᱴᱟᱞ ᱮᱰᱩᱠᱮᱥᱚᱱ ᱠᱚ ᱢᱮᱛᱟᱜ ᱠᱟᱱᱟ᱾ ᱟᱨ ᱱᱚᱣᱟ ᱞᱟᱹᱜᱤᱫ ᱛᱮᱫᱚ ᱟᱵᱚ ᱟᱭᱢᱟ ᱞᱮᱠᱟᱱᱟᱜ ᱯᱞᱟᱴᱯᱷᱚᱨᱢ ᱵᱚᱱ ᱤᱭᱩᱡᱟ, ᱡᱟᱦᱟᱸ ᱠᱚ ᱛᱟᱞᱟᱛᱮ ᱟᱵᱚ ᱚᱲᱟᱜ ᱨᱮ ᱫᱩᱲᱩᱵ ᱫᱩᱲᱩᱵ ᱥᱤᱠᱷᱱᱟᱹᱛ ᱨᱮᱱᱟᱜ ᱰᱟᱦᱟᱨ ᱵᱚᱱ ᱥᱮ ᱢᱟᱨᱥᱟᱞ ᱵᱚᱱ ᱧᱟᱢ ᱫᱟᱲᱮᱭᱟᱜᱼᱟ᱾ ᱪᱮᱫ ᱞᱮᱠᱟ? swayamgov.in, ᱡᱟᱦᱟᱸ ᱫᱚ ᱵᱷᱟᱨᱚᱛ ᱥᱚᱨᱠᱟᱨᱟᱜ ᱥᱟᱯᱲᱟᱣ ᱟᱠᱟᱱ ᱢᱤᱫ ᱯᱷᱨᱤ ᱚᱱᱞᱟᱭᱤᱱ ᱠᱳᱨᱥ ᱯᱞᱟᱴᱯᱷᱚᱨᱢ ᱠᱟᱱᱟ, ᱡᱟᱦᱟᱸ ᱛᱟᱞᱟᱛᱮ ᱟᱵᱚ ᱥᱠᱩᱞ, ᱠᱚᱞᱮᱡᱽ ᱥᱮ ᱤᱭᱩᱱᱤᱵᱷᱟᱨᱥᱤᱴᱤ ᱞᱮᱵᱮᱞ ᱨᱮᱱᱟᱜ ᱥᱟᱱᱟᱢ ᱞᱮᱠᱟᱱᱟᱜ ᱠᱳᱨᱥ ᱜᱮᱵᱚᱱ ᱵᱟᱲᱟᱭ ᱧᱟᱢ ᱫᱟᱲᱮᱭᱟᱜᱼᱟ ᱥᱮᱵᱚᱱ ᱥᱮᱬᱟ ᱫᱟᱲᱮᱭᱟᱜᱼᱟ, ᱟᱨ ᱢᱩᱪᱟᱹᱫ ᱨᱮ ᱟᱵᱚ ᱥᱟᱨᱴᱤᱯᱷᱤᱠᱮᱴ ᱦᱚᱸᱵᱚᱱ ᱧᱟᱢᱟ᱾ ᱫᱚᱥᱟᱨ ᱫᱚ ᱦᱩᱭᱩᱜ ᱠᱟᱱᱟ nptel.ac.in, ᱡᱟᱦᱟᱸ ᱫᱚ IIT ᱟᱨ IIS ᱟᱜ ᱫᱟᱨᱟᱭ ᱛᱮ ᱥᱟᱯᱲᱟᱣ ᱟᱠᱟᱱᱟ ᱢᱤᱫ ᱯᱷᱨᱤ ᱯᱞᱟᱴᱯᱷᱚᱨᱢ, ᱡᱟᱦᱟᱸ ᱨᱮᱫᱚ ᱤᱧᱡᱤᱱᱤᱭᱟᱨᱤᱝ ᱥᱮ ᱥᱟᱭᱮᱱᱥ ᱨᱮᱱᱟᱜ ᱠᱳᱨᱥ ᱠᱚ ᱢᱮᱱᱟᱜ ᱠᱟᱫᱟ, ᱡᱟᱦᱟᱸ ᱠᱚᱫᱚ ᱟᱵᱚ ᱚᱲᱟᱜ ᱨᱮ ᱫᱩᱲᱩᱵ ᱫᱩᱲᱩᱵ ᱟᱵᱚ ᱢᱳᱵᱟᱭᱤᱞ ᱯᱷᱳᱱ ᱥᱮ ᱠᱚᱢᱯᱤᱭᱩᱴᱟᱨ ᱛᱮᱵᱚᱱ ᱠᱚᱨᱟᱣ ᱫᱟᱲᱮᱭᱟᱜᱼᱟ᱾ ᱛᱮᱥᱟᱨ ᱫᱚ ᱦᱩᱭᱩᱜ ᱠᱟᱱᱟ ᱥᱠᱤᱞ ᱤᱱᱰᱤᱭᱟ ᱰᱤᱡᱤᱴᱟᱞ, ᱡᱟᱦᱟᱸ ᱫᱚ ᱢᱤᱫ free skill training course platform ᱠᱟᱱᱟ, ᱡᱟᱦᱟᱸ ᱛᱟᱞᱟᱛᱮ ᱟᱵᱚ ᱵᱷᱟᱨᱚᱛ ᱥᱚᱨᱠᱟᱨ ᱴᱷᱮᱱ ᱠᱷᱚᱱ ᱟᱵᱚ ᱯᱷᱨᱤ ᱛᱮ ᱟᱭᱢᱟ ᱞᱮᱠᱟᱱᱟᱜ ᱥᱠᱤᱞ ᱠᱚᱵᱚᱱ ᱥᱮᱬᱟ ᱫᱟᱲᱮᱭᱟᱜᱼᱟ᱾ ᱪᱮᱫᱟᱜ ᱥᱮ ᱵᱟᱝ, ᱥᱠᱤᱞ ᱢᱤᱫᱴᱮᱱ ᱮᱢᱚᱱ ᱡᱤᱱᱤᱥ ᱠᱟᱱᱟ, ᱡᱟᱦᱟᱸ ᱫᱚ ᱛᱤᱥ ᱜᱮ ᱠᱤᱨᱤᱧ ᱛᱮ ᱵᱟᱝ ᱧᱟᱢᱚᱜᱼᱟ᱾ ᱱᱤᱭᱟᱹ ᱫᱚ ᱟᱯᱱᱟᱨ ᱛᱮ ᱦᱟᱢᱮᱴ ᱦᱩᱭᱩᱜ ᱛᱟᱵᱚᱱᱟ᱾ ᱟᱨ ᱚᱱᱟ ᱛᱷᱚᱨᱚᱝ ᱟᱵᱚ ᱥᱠᱤᱞ ᱪᱮᱛᱟᱱ ᱨᱮ ᱯᱷᱳᱠᱟᱥ ᱮᱢ ᱦᱩᱭᱩᱜ ᱛᱟᱵᱚᱱᱟ᱾ ᱚᱱᱠᱟᱜᱮ ᱟᱵᱚᱣᱟᱜ ᱥᱠᱤᱞ ᱠᱚ ᱟᱨᱚ ᱵᱟᱹᱲᱛᱤ ᱞᱟᱹᱜᱤᱫ ᱛᱮ ᱥᱮ ᱟᱨᱚ ᱞᱟᱦᱟᱱᱛᱤ ᱥᱮᱫ ᱤᱫᱤ ᱞᱟᱹᱜᱤᱫ ᱛᱮ ᱟᱵᱚ ᱤᱭᱩᱴᱤᱭᱩᱵ ᱵᱚᱱ ᱤᱭᱩᱡᱽ ᱫᱟᱲᱮᱭᱟᱜᱼᱟ᱾ ᱤᱭᱩᱴᱤᱭᱩᱵ ᱫᱚ ᱥᱩᱫᱷᱩ ᱚᱱᱟ ᱥᱟᱱᱛᱟᱞᱤ ᱥᱮᱨᱮᱧ, ᱮᱱᱮᱡ ᱥᱮᱨᱮᱧ ᱧᱮᱞ ᱨᱮᱱᱟᱜ ᱯᱞᱟᱴᱯᱷᱚᱨᱢ ᱫᱚ ᱵᱟᱝ ᱠᱟᱱᱟ᱾ ᱤᱭᱩᱴᱤᱭᱩᱵ ᱢᱟᱫᱽᱫᱷᱚᱢ ᱛᱮ ᱥᱮ ᱦᱚᱛᱮᱡ ᱛᱮ ᱟᱵᱚ IAS, IPS ᱞᱮᱠᱟᱱᱟᱜ ᱜᱚᱵᱷᱢᱮᱱᱴ ᱮᱠᱡᱟᱢ ᱨᱮᱱᱟᱜ ᱯᱨᱤᱯᱟᱨᱮᱥᱚᱱ ᱦᱚᱸᱵᱚᱱ ᱦᱟᱛᱟᱣ ᱫᱟᱲᱮᱭᱟᱜᱼᱟ ᱟᱨ ᱚᱸᱰᱮ ᱠᱷᱚᱱ ᱵᱚᱱ ᱯᱟᱲᱦᱟᱣ ᱫᱟᱲᱮᱭᱟᱜᱼᱟ᱾ ᱚᱱᱟ ᱥᱟᱶᱛᱮ ᱣᱤᱠᱤᱯᱤᱰᱤᱭᱟ᱾ ᱣᱤᱠᱤᱯᱤᱰᱤᱭᱟ ᱫᱚ ᱦᱩᱭᱩᱜ ᱠᱟᱱᱟ ᱢᱤᱫ ᱟᱹᱰᱤ ᱢᱟᱨᱟᱝ ᱢᱩᱠᱛᱚ ᱠᱳᱥ ᱥᱮ ᱞᱟᱭᱵᱨᱮᱨᱤ, ᱡᱟᱦᱟᱸ ᱨᱮ ᱟᱵᱚ ᱥᱟᱱᱟᱢ ᱞᱮᱠᱟᱱᱟᱜ ᱤᱱᱯᱷᱚᱨᱢᱮᱥᱚᱱ ᱵᱚᱱ ᱧᱟᱢ ᱫᱟᱲᱮᱭᱟᱜᱼᱟ᱾ ᱛᱮᱥᱟᱨ ᱫᱚ ᱦᱩᱭᱩᱜ ᱠᱟᱱᱟ ChatGPT, ᱡᱟᱦᱟᱸ ᱫᱚ ᱛᱤᱦᱤᱧ ᱜᱟᱯᱟ ᱟᱹᱰᱤ ᱜᱮ ᱴᱨᱮᱱᱰᱤᱝ ᱠᱟᱱᱟ᱾ ᱦᱮᱸ, ChatGPT᱾ ᱱᱚᱣᱟ ChatGPT ᱦᱚᱛᱮᱡ ᱛᱮ ᱟᱵᱚ ᱥᱟᱱᱟᱢ ᱞᱮᱠᱟᱱᱟᱜ ᱠᱚᱥᱪᱮᱱ ᱮᱱᱥᱟᱨ ᱥᱮ ᱟᱵᱚᱣᱟᱜ ᱡᱟᱦᱟᱸ ᱛᱤᱱᱟᱹᱜ ᱠᱩᱠᱞᱤ ᱛᱟᱦᱮᱱᱟ, ᱚᱱᱟ ᱦᱚᱸᱵᱚᱱ ᱥᱚᱞᱵᱷ ᱫᱟᱲᱮᱭᱟᱜᱼᱟ᱾ ᱱᱤᱛᱚᱜ ᱚᱱᱞᱟᱭᱤᱱ ᱠᱳᱨᱥ ᱢᱟ ᱦᱩᱭᱮᱱ, ᱢᱮᱱᱠᱷᱟᱱ ᱵᱳᱭ ᱛᱚ ᱞᱟᱜᱟᱜᱼᱟ, ᱟᱨ ᱚᱱᱟ ᱵᱳᱭ ᱞᱟᱹᱜᱤᱫ ᱢᱮᱱᱟᱜ ᱠᱟᱫᱟ pdfdrive.com᱾ ᱦᱮᱸ, ᱱᱚᱣᱟ pdfdrive.com ᱠᱷᱚᱱ ᱟᱵᱚ ᱥᱟᱱᱛᱟᱞᱤ, ᱤᱝᱞᱤᱥ ᱠᱷᱚᱱ ᱮᱛᱚᱦᱚᱵ ᱠᱟᱛᱮ ᱵᱟᱝᱞᱟ, ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱞᱮᱝᱜᱩᱭᱮᱡᱽ ᱢᱮᱱᱟᱜ ᱠᱟᱫᱟ, ᱡᱚᱛᱚ ᱞᱮᱝᱜᱩᱭᱮᱡᱽ ᱨᱮᱱᱟᱜ ᱵᱳᱭ ᱦᱚᱸᱵᱚᱱ ᱧᱟᱢᱟ᱾ ᱢᱮᱱᱠᱷᱟᱱ ᱥᱩᱫᱷᱩ ᱜᱮ ᱵᱳᱭ ᱧᱟᱢ ᱞᱮᱠᱷᱟᱱ ᱦᱩᱭᱩᱜᱼᱟ? ᱵᱳᱭ ᱯᱟᱥᱟᱯᱟᱥᱤ ᱜᱚᱵᱷᱢᱮᱱᱴ ᱮᱠᱡᱟᱢ ᱞᱟᱹᱜᱤᱫ ᱯᱟᱲᱦᱟᱜ ᱛᱚ ᱦᱩᱭᱩᱜᱼᱟ ᱚᱱᱞᱟᱭᱤᱱ ᱨᱮ᱾ ᱚᱱᱟ ᱞᱟᱹᱜᱤᱫ ᱛᱮ ᱢᱮᱱᱟᱜ ᱠᱟᱫᱟ ᱢᱮᱜᱱᱮᱴ ᱵᱨᱮᱱ, ᱛᱟᱭᱟᱨᱤ 24, ᱥᱚᱨᱚᱞ ᱥᱴᱟᱰᱤ ᱟᱨ aglisem.com᱾ ᱱᱚᱣᱟ ᱠᱚ ᱯᱞᱟᱴᱯᱷᱚᱨᱢ ᱠᱷᱚᱱ ᱟᱵᱚ SSC, Group D, Group C, NTPC, Indian Railway, ISRO ᱞᱮᱠᱟᱱᱟᱜ ᱞᱟᱹᱴᱩ ᱞᱟᱹᱴᱩ ᱜᱚᱵᱷᱢᱮᱱᱴ ᱮᱠᱡᱟᱢ, IAS, IPS, police, ᱱᱤᱭᱟᱹ ᱠᱚᱨᱮᱱᱟᱜ ᱵᱚᱱ ᱯᱨᱤᱯᱟᱨᱮᱥᱚᱱ ᱫᱟᱲᱮᱭᱟᱜᱼᱟ, ᱡᱟᱦᱟᱸ ᱫᱚ ᱟᱵᱚᱨᱮᱱ ᱟᱭᱢᱟ ᱥᱟᱱᱛᱟᱞ ᱵᱚᱭᱦᱟ ᱠᱚ ᱥᱮ ᱟᱵᱚᱨᱮᱱ ᱯᱟᱹᱴᱷᱩᱣᱟᱹ ᱠᱚ ᱵᱟᱝ ᱠᱚ ᱵᱟᱲᱟᱭᱟ᱾ ᱢᱮᱱᱠᱷᱟᱱ ᱱᱤᱛᱚᱜ ᱪᱟᱹᱠᱨᱤ ᱫᱚ ᱚᱠᱟᱨᱮ ᱵᱚᱱ ᱧᱟᱢᱟ? ᱚᱱᱟ ᱪᱟᱹᱠᱨᱤ ᱞᱟᱹᱜᱤᱫ ᱛᱮ ᱟᱵᱚ ᱴᱷᱮᱱ ᱡᱚᱛᱚ ᱰᱤᱴᱮᱞᱥ ᱦᱤᱡᱩᱜ ᱞᱟᱹᱜᱤᱫ ᱛᱮ ᱟᱵᱚ ᱵᱚᱱ ᱧᱮᱞ ᱫᱟᱲᱮᱭᱟᱜᱼᱟ freejobalert.com ᱟᱨ employmentnews.com ᱟᱨ ᱞᱤᱝᱠᱰᱤᱱ᱾ ᱱᱚᱰᱮ ᱠᱷᱚᱱ ᱟᱵᱚ ᱥᱟᱱᱟᱢ ᱞᱮᱠᱟᱱᱟᱜ ᱪᱟᱹᱠᱨᱤ ᱨᱮᱱᱟᱜ ᱠᱷᱚᱵᱚᱨ ᱦᱚᱸᱵᱚᱱ ᱧᱟᱢ ᱫᱟᱲᱮᱭᱟᱜᱼᱟ᱾ ᱢᱮᱱᱠᱷᱟᱱ ᱥᱩᱫᱷᱩ ᱯᱟᱲᱦᱟᱣ ᱞᱮᱱᱠᱷᱟᱱ ᱫᱚ ᱵᱟᱝ ᱦᱩᱭᱩᱜᱼᱟ, ᱯᱟᱲᱦᱟᱜ ᱯᱟᱥᱟᱯᱟᱥᱤ ᱟᱵᱚ ᱠᱟᱹᱣᱰᱤ ᱦᱚᱸ ᱞᱟᱜᱟᱣ ᱵᱚᱱᱟ᱾ ᱟᱨ ᱚᱱᱟ ᱠᱟᱹᱣᱰᱤ ᱞᱟᱹᱜᱤᱫ ᱛᱮ ᱥᱮ ᱚᱱᱟ ᱴᱟᱠᱟ ᱯᱚᱭᱥᱟ ᱤᱱᱠᱟᱢ ᱞᱟᱹᱜᱤᱫ ᱛᱮ ᱟᱵᱚ ᱵᱚᱱ ᱤᱭᱩᱡᱽ ᱫᱟᱲᱮᱭᱟᱜᱼᱟ upwork.com and fiverr.com, ᱡᱟᱦᱟᱸ ᱠᱷᱚᱡ ᱟᱵᱚᱣᱟᱜ ᱥᱠᱤᱞ ᱤᱭᱩᱡᱽ ᱠᱟᱛᱮ ᱟᱵᱚ ᱚᱸᱰᱮ ᱠᱷᱚᱱ ᱟᱭᱢᱟ ᱞᱮᱠᱟᱱᱟᱜ ᱠᱟᱹᱣᱰᱤ ᱵᱚᱱ ᱤᱱᱠᱟᱢ ᱫᱟᱲᱮᱭᱟᱜᱼᱟ᱾ ᱪᱮᱫᱟᱜ ᱥᱮ ᱟᱵᱚ ᱥᱟᱱᱛᱟᱞ ᱥᱚᱢᱟᱡᱽ ᱨᱮ ᱟᱭᱢᱟ ᱴᱮᱞᱮᱱᱴᱮᱰ ᱯᱟᱹᱴᱷᱩᱣᱟᱹ ᱠᱚ ᱢᱮᱱᱟᱜ ᱠᱟᱜ ᱠᱚᱣᱟ, ᱡᱟᱦᱟᱸᱭ ᱠᱚ ᱴᱷᱮᱱ ᱫᱚ ᱟᱭᱢᱟ ᱞᱟᱹᱴᱩ ᱞᱟᱹᱴᱩ ᱴᱮᱞᱮᱱᱴ ᱥᱮ ᱵᱩᱫᱽᱫᱷᱤ ᱢᱮᱱᱟᱜ ᱠᱟᱫᱟ, ᱢᱮᱱᱠᱷᱟᱱ ᱚᱠᱚᱭ ᱫᱚ ᱴᱟᱠᱟ ᱯᱚᱭᱥᱟ ᱨᱮᱱᱟᱜ ᱚᱵᱷᱟᱵ ᱛᱮ ᱟᱨ ᱚᱠᱚᱭ ᱫᱚ ᱥᱚᱴᱷᱤᱠ ᱜᱟᱭᱤᱰ ᱥᱮ ᱥᱟᱯᱳᱨᱴ ᱨᱮᱱᱟᱜ ᱚᱵᱷᱟᱵ ᱛᱮ ᱵᱟᱝ ᱵᱚᱱ ᱞᱟᱦᱟ ᱫᱟᱲᱮᱭᱟᱜ ᱠᱟᱱᱟ᱾ ᱟᱨ ᱡᱟᱛᱮ ᱴᱟᱠᱟ ᱯᱚᱭᱥᱟ ᱨᱮᱱᱟᱜ ᱯᱨᱚᱵᱞᱮᱢ ᱵᱟᱝ ᱦᱤᱡᱩᱜ ᱢᱟ, ᱚᱱᱟ ᱞᱟᱹᱜᱤᱫ ᱛᱮ ᱟᱵᱚ ᱡᱟᱦᱟᱸ ᱛᱤᱱᱟᱹᱜ ᱜᱮ ᱥᱠᱤᱞ ᱠᱚᱵᱚᱱ ᱥᱮᱬᱟ ᱠᱮᱫᱟ ᱱᱤᱭᱟᱹ ᱚᱱᱞᱟᱭᱤᱱ ᱠᱳᱨᱥ ᱠᱚ ᱥᱮ ᱳᱭᱮᱵᱥᱟᱭᱤᱴ ᱢᱟᱫᱽᱫᱷᱚᱢ ᱛᱮ, ᱟᱵᱚ ᱚᱱᱟ ᱠᱚ ᱥᱠᱤᱞ, ᱡᱮᱢᱚᱱ ᱜᱨᱟᱯᱷᱤᱠᱥ ᱰᱤᱡᱟᱭᱤᱱ, ᱣᱮᱵ ᱰᱮᱵᱷᱞᱚᱯᱢᱮᱱᱴ ᱥᱮ ᱯᱷᱳᱴᱳ ᱮᱰᱤᱴᱤᱝ ᱠᱚ ᱥᱮᱬᱟ ᱠᱟᱛᱮ ᱱᱚᱣᱟ upwork.com ᱨᱮ ᱮᱯᱞᱟᱭ ᱞᱮᱠᱷᱟᱱ ᱜᱮ ᱚᱸᱰᱮ ᱠᱷᱚᱱ ᱦᱚᱸ ᱟᱵᱚ ᱠᱤᱪᱷᱩ ᱠᱟᱹᱣᱰᱤ ᱜᱚᱲᱚ ᱵᱚᱱ ᱧᱟᱢᱟ, ᱡᱟᱦᱟᱸ ᱫᱚ ᱟᱵᱚᱣᱟᱜ ᱚᱞᱚᱜ ᱯᱟᱲᱦᱟᱜ ᱡᱤᱭᱚᱱ ᱨᱮ ᱟᱹᱰᱤ ᱜᱮ ᱜᱚᱲᱚᱭ ᱮᱢᱟ ᱵᱚᱱᱟ᱾ ᱰᱤᱡᱤᱴᱟᱞ ᱥᱮᱪᱮᱫ ᱯᱟᱦᱴᱟ ᱨᱮ ᱡᱩᱣᱟᱹᱱ ᱠᱚᱣᱟᱜ ᱦᱩᱵᱤᱜᱚᱛ᱾ ᱱᱤᱭᱟᱹ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱥᱩᱱᱤᱨᱟᱢ ᱢᱩᱨᱢᱩ᱾ ᱱᱤᱛᱚᱜ ᱫᱚ ᱟᱸᱡᱚᱢ ᱯᱮ ᱴᱩᱦᱩᱨ ᱞᱟᱜᱽᱲᱮ ᱥᱮᱨᱮᱧ, ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱡᱚᱡᱚ ᱵᱩᱴᱟᱹ ᱟᱠᱷᱲᱟ ᱪᱟᱢᱪᱤ ᱠᱟᱱᱟ ᱪᱟᱹᱱᱤ ᱥᱮᱨᱮᱧ ᱥᱮᱨᱮᱧ ᱛᱤᱠᱤᱱ ᱵᱟᱞᱟᱭᱮᱱᱟ, ᱵᱟᱞᱟᱭᱮᱱᱟ ᱫᱚᱭᱟ ᱜᱮ ᱪᱟᱨᱮ᱾ ᱥᱮᱨᱮᱧ ᱥᱮᱨᱮᱧ ᱛᱤᱠᱤᱱ ᱵᱟᱞᱟᱭᱮᱱᱟ, ᱵᱟᱞᱟᱭᱮᱱᱟ ᱫᱚᱭᱟ ᱜᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱴᱩᱦᱩᱨ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱠᱚᱢᱚᱞ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱯᱮ ᱟᱸᱡᱚᱢᱟ ᱟᱯᱮ ᱠᱚᱣᱟᱜ ᱪᱤᱴᱷᱤ ᱥᱟᱠᱟᱢ ᱠᱚ ᱟᱛᱮ ᱥᱟᱯᱲᱟᱣᱚᱜ ᱠᱟᱱ ᱟᱸᱡᱚᱢᱤᱭᱟᱹ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱯᱮ᱾